ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ ᱚᱱᱟ ᱢᱚᱦᱟ ᱥᱤᱵᱨᱟᱛᱨᱤ ᱵᱮᱯᱟᱨ ᱛᱮᱜᱮ, ᱢᱟᱱᱮ ᱫᱚ ᱥᱤᱵ ᱡᱟᱛᱨᱤ᱾ ᱟᱨ ᱱᱚᱣᱟ ᱥᱤᱵ ᱡᱟᱛᱨᱤ ᱨᱮ ᱦᱟᱸᱜ ᱟᱹᱰᱤ ᱟᱭᱢᱟ ᱜᱟᱱ ᱥᱟᱱᱛᱟᱞ ᱠᱚᱠᱚ ᱧᱮᱞᱚᱜᱼᱟ ᱡᱮ ᱥᱤᱵ ᱡᱟᱛᱨᱤ ᱡᱟᱦᱟᱸ ᱫᱚ ᱫᱟᱜ ᱟᱹᱜᱩ ᱠᱚ ᱪᱟᱞᱟᱜᱼᱟ ᱜᱟᱰᱟ ᱛᱮ ᱥᱮ ᱜᱟᱝᱜᱟ ᱛᱮ, ᱡᱟᱦᱟᱸ ᱥᱮᱫ ᱜᱮᱠᱚ ᱪᱟᱞᱟᱜᱼᱟ ᱫᱟᱜ ᱟᱹᱜᱩ, ᱟᱨ ᱚᱱᱟ ᱫᱟᱜ ᱟᱹᱜᱩ ᱠᱟᱛᱮ ᱚᱱᱟ ᱥᱤᱵ ᱵᱚᱦᱚᱜ ᱨᱮᱠᱚ ᱫᱩᱞᱟ᱾ ᱱᱚᱝᱠᱟ ᱠᱟᱛᱮ ᱵᱚᱸᱜᱟ ᱵᱩᱨᱩ ᱥᱟᱨᱟ ᱫᱤᱱ ᱢᱟᱱ ᱪᱟᱞᱟᱜᱼᱟ, ᱥᱟᱞᱟᱜ ᱛᱮ ᱨᱟᱹᱥᱠᱟᱹ ᱨᱚᱢᱚᱡᱽ ᱢᱮᱱᱟᱜ ᱜᱮᱭᱟ᱾ ᱟᱫᱚ ᱱᱚᱝᱠᱟ ᱠᱟᱛᱮ ᱟᱹᱰᱤ ᱟᱭᱢᱟ ᱜᱟᱱ, ᱡᱟᱦᱟᱸ ᱫᱚ ᱦᱚᱞᱟ ᱢᱟᱦᱫᱮᱨ ᱡᱟᱦᱟᱸ ᱦᱟᱹᱴᱤᱭᱟᱹ ᱦᱩᱭᱱᱟ ᱟᱞᱮ ᱥᱮᱱᱟᱜ, ᱚᱱᱟ ᱦᱟᱹᱴᱤᱭᱟᱹ ᱨᱮᱧ ᱪᱟᱞᱟᱣ ᱞᱮᱱᱟ, ᱟᱹᱰᱤ ᱟᱭᱢᱟ ᱜᱟᱱ ᱦᱚᱲᱤᱧ ᱧᱮᱞᱮᱫ ᱠᱚᱣᱟ ᱡᱟᱦᱟᱸ ᱫᱚ ᱥᱤᱵ ᱵᱚᱦᱚᱜ ᱨᱮ ᱫᱟᱜ ᱫᱩᱞ ᱞᱟᱹᱜᱤᱫ ᱡᱟᱦᱟᱸ ᱫᱟᱜ ᱠᱟᱸᱰᱟ ᱞᱟᱜᱟᱜᱼᱟ, ᱚᱱᱟ ᱫᱟᱜ ᱠᱟᱸᱰᱟ ᱠᱚ ᱠᱤᱨᱤᱧᱮᱫ ᱠᱟᱱᱟ᱾ ᱥᱟᱞᱟᱜ ᱛᱮ ᱡᱟᱦᱟᱸ ᱫᱚ ᱵᱚᱸᱜᱟ ᱵᱩᱨᱩ ᱞᱟᱹᱜᱤᱫ ᱠᱟᱭᱨᱟ ᱠᱚ ᱞᱟᱜᱟᱜᱼᱟ, ᱟᱯᱮᱞ ᱠᱚ ᱞᱟᱜᱟᱜᱼᱟ, ᱱᱚᱣᱟ ᱠᱚᱠᱚ ᱠᱤᱨᱤᱧᱮᱫ ᱠᱟᱱᱟ᱾ ᱟᱫᱚ ᱚᱱᱟ ᱪᱮᱛᱟᱱ ᱨᱮᱜᱮ ᱛᱮᱦᱮᱧ ᱵᱚᱱ ᱜᱟᱞᱢᱟᱨᱟᱣᱟ ᱡᱮ ᱛᱮᱦᱮᱧ ᱥᱟᱹᱨᱤᱜᱮ ᱥᱟᱱᱛᱟᱲ ᱥᱚᱢᱟᱡᱽ ᱨᱮᱱᱟᱜ ᱠᱟᱱᱟ ᱱᱤᱭᱟᱹ ᱵᱚᱸᱜᱟ ᱵᱩᱨᱩ ᱥᱮ ᱪᱮᱫ ᱠᱟᱱᱟ? ᱡᱩᱫᱤ ᱵᱟᱝ ᱠᱟᱱ ᱠᱷᱟᱡ, ᱛᱚᱵᱮ ᱪᱮᱫᱟᱜ ᱢᱟᱹᱡᱷᱤ ᱯᱟᱨᱜᱟᱱᱟ ᱛᱷᱤᱨ ᱜᱮ ᱢᱮᱱᱟᱜ ᱠᱚᱣᱟ ᱟᱨ ᱥᱟᱱᱛᱟᱲ ᱥᱚᱢᱟᱡᱽ ᱨᱮᱱ ᱦᱚᱲ ᱪᱮᱫᱟᱜ ᱠᱚ ᱵᱚᱸᱜᱟ ᱵᱩᱨᱩ ᱟᱹᱜᱩᱭᱮᱫ ᱠᱟᱱ ᱜᱮᱭᱟ? ᱱᱚᱣᱟ ᱠᱚᱜᱮ ᱛᱮᱦᱮᱧ ᱵᱚᱱ ᱜᱟᱞᱢᱟᱨᱟᱣᱟ᱾ ᱢᱟ ᱟᱫᱚ ᱥᱟᱱᱟᱢ ᱠᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱯᱟᱹᱦᱤᱞ ᱠᱟᱛᱷᱟ ᱦᱩᱭᱩᱜ ᱠᱟᱱᱟ, ᱥᱤᱵ ᱡᱟᱛᱨᱤ ᱪᱮᱫ ᱞᱟᱹᱜᱤᱫ ᱠᱚ ᱢᱟᱱᱟᱣᱮᱫ ᱠᱟᱱᱟ? ᱟᱫᱚ ᱦᱤᱱᱫᱩ ᱠᱚᱣᱟᱜ ᱡᱟᱦᱟᱸ ᱫᱷᱚᱨᱢᱚ ᱥᱟᱥᱛᱨᱚ ᱢᱮᱱᱟᱜᱼᱟ, ᱚᱱᱟ ᱫᱷᱚᱨᱢᱚ ᱥᱟᱥᱛᱨᱚ ᱞᱮᱠᱟᱛᱮ ᱵᱟᱰᱟᱭ ᱧᱟᱢ ᱠᱟᱱᱟ ᱥᱮ ᱤᱧᱤᱧ ᱵᱟᱰᱟᱭ ᱟᱠᱟᱫᱼᱟ ᱡᱮ ᱚᱱᱟ ᱡᱟᱦᱟᱸ ᱥᱤᱵ ᱞᱤᱝ, ᱡᱟᱦᱟᱸ ᱫᱚ ᱥᱤᱵ ᱵᱚᱦᱚᱜ, ᱚᱱᱟ ᱥᱤᱵ ᱵᱚᱦᱚᱜ ᱫᱚ ᱯᱟᱹᱦᱤᱞ ᱫᱚ ᱡᱟᱦᱟᱸ ᱫᱚ ᱥᱤᱵ ᱨᱟᱛᱨᱤ ᱦᱤᱞᱳᱜ, ᱩᱱ ᱦᱤᱞᱳᱜ ᱜᱮ ᱚᱱᱟ ᱠᱚ ᱫᱟᱜ ᱠᱚ ᱫᱩᱞ ᱟᱫ ᱛᱟᱦᱮᱱᱚᱜᱼᱟ᱾ ᱱᱚᱝᱠᱟ ᱠᱟᱛᱮ ᱠᱚ ᱵᱚᱸᱜᱟ ᱵᱩᱨᱩ ᱞᱮᱫᱟ᱾ ᱟᱫᱚ ᱚᱱᱟ ᱠᱷᱟᱹᱛᱤᱨ ᱱᱚᱣᱟ ᱥᱤᱵ ᱡᱟᱛᱨᱤ ᱫᱚᱠᱚ ᱢᱟᱱᱟᱣᱟ᱾ ᱚᱱᱟ ᱥᱟᱞᱟᱜ ᱛᱮ ᱟᱹᱰᱤ ᱟᱭᱢᱟ ᱜᱟᱱ ᱠᱟᱹᱦᱱᱤ ᱠᱚ ᱡᱚᱲᱟᱣ ᱢᱮᱱᱟᱜᱼᱟ, ᱚᱱᱟ ᱠᱚᱫᱚ ᱵᱟᱹᱧ ᱞᱟᱹᱭᱟ, ᱟᱨ ᱠᱷᱟᱡ ᱵᱷᱤᱰᱤᱭᱳ ᱡᱤᱞᱤᱧᱚᱜᱼᱟ, ᱚᱱᱟ ᱠᱷᱟᱹᱛᱤᱨ ᱵᱟᱹᱧ ᱞᱟᱹᱭᱮᱫ ᱠᱟᱱᱟ᱾ ᱛᱚ ᱱᱚᱣᱟ ᱥᱤᱵ ᱡᱟᱛᱨᱤ ᱡᱟᱦᱟᱸ ᱠᱟᱛᱷᱟ, ᱚᱠᱚᱭ ᱠᱚ ᱱᱤᱭᱟᱹ ᱠᱚ ᱢᱟᱱᱟᱣᱮᱫ ᱠᱟᱱᱟ? ᱛᱚ ᱱᱚᱣᱟ ᱠᱚ ᱢᱟᱱᱟᱣᱟ ᱡᱟᱦᱟᱸᱭ ᱠᱚ ᱦᱤᱱᱫᱩ ᱠᱚ ᱢᱚᱱᱮᱜ ᱠᱟᱱᱟ᱾ ᱛᱚ ᱡᱮᱢᱚᱱ ᱟᱹᱰᱤ ᱟᱭᱢᱟ ᱜᱟᱱ ᱥᱟᱱᱛᱟᱞ ᱠᱚ ᱢᱮᱱᱟᱜ ᱠᱚᱣᱟ, ᱟᱹᱫᱤᱵᱟᱹᱥᱤ ᱠᱚ ᱢᱮᱱᱟᱜ ᱠᱚᱣᱟ, ᱡᱟᱦᱟᱸᱭ ᱫᱚ ᱦᱤᱱᱫᱩ ᱠᱚ ᱢᱚᱱᱮᱜ ᱠᱟᱱᱟ, ᱢᱮᱱᱠᱷᱟᱱ ᱟᱹᱫᱤᱵᱟᱹᱥᱤ ᱠᱚᱫᱚ ᱦᱤᱱᱫᱩ ᱵᱟᱝ ᱠᱟᱱᱟ ᱠᱚ, ᱱᱚᱣᱟ ᱫᱚ ᱥᱚᱝᱵᱤᱫᱷᱟᱱ ᱨᱮᱦᱚᱸ ᱚᱞ ᱢᱮᱱᱟᱜᱼᱟ᱾ ᱟᱨ ᱡᱟᱦᱟᱸᱭ ᱠᱚᱠᱚ ᱢᱚᱱᱮᱜ ᱠᱟᱱᱟ, ᱩᱱᱠᱩ ᱫᱚᱢ ᱪᱤᱠᱟ ᱠᱚᱣᱟ ᱥᱮ ᱵᱟᱝ? ᱡᱟᱦᱟᱸ ᱦᱤᱞᱳᱜ ᱠᱚ ᱵᱩᱡᱷᱟᱹᱣᱟ, ᱩᱱᱠᱩ ᱟᱠᱚ ᱛᱮᱜᱮ ᱠᱚ ᱨᱩᱣᱟᱹᱲ ᱦᱤᱡᱩᱜᱼᱟ᱾ ᱛᱚᱵᱮ ᱱᱚᱣᱟ ᱫᱚ ᱥᱟᱱᱛᱟᱞ ᱠᱚᱣᱟᱜ ᱫᱚ ᱵᱟᱝ ᱠᱟᱱᱟ, ᱱᱚᱣᱟ ᱫᱚᱠᱚ ᱢᱟᱱᱟᱣᱟ ᱡᱟᱦᱟᱸᱭ ᱠᱚ ᱦᱤᱱᱫᱩ ᱠᱟᱱᱟ ᱠᱚ, ᱡᱟᱦᱟᱸᱭ ᱠᱚᱫᱚ ᱥᱚᱱᱟᱛᱚᱱ ᱫᱷᱚᱨᱚᱢ ᱠᱚ ᱢᱟᱱᱟᱣᱮᱫ ᱠᱟᱱᱟ, ᱩᱱᱠᱩ ᱠᱚ ᱢᱟᱱᱟᱣᱟ ᱱᱤᱭᱟᱹ ᱥᱤᱵ ᱡᱟᱛᱨᱤ ᱫᱚ᱾ ᱱᱩᱭ ᱥᱤᱵ ᱵᱚᱸᱜᱟ ᱚᱠᱚᱭ ᱨᱮᱱ ᱠᱟᱱᱟᱭ? ᱩᱱᱠᱩ ᱦᱤᱱᱫᱩ ᱠᱚᱨᱮᱱ ᱠᱟᱱ ᱜᱮᱭᱟᱭ, ᱡᱟᱦᱟᱸᱭ ᱫᱚ ᱥᱚᱱᱟᱛᱚᱱ ᱫᱷᱚᱨᱢᱚ ᱠᱚ ᱢᱟᱱᱟᱣᱮᱫ ᱠᱟᱱᱟ᱾ ᱱᱤᱛᱚᱜ ᱱᱩᱭ ᱥᱤᱵ ᱵᱚᱸᱜᱟ ᱫᱚ ᱚᱠᱚᱭ ᱠᱟᱱᱟ? ᱥᱤᱵ ᱵᱚᱸᱜᱟ ᱫᱚ ᱦᱩᱭᱩᱜ ᱠᱟᱱᱟ ᱟᱹᱰᱤ ᱢᱟᱨᱟᱝ ᱵᱚᱸᱜᱟ᱾ ᱱᱚᱣᱟ ᱫᱚ ᱦᱤᱱᱫᱩ ᱠᱚᱣᱟᱜ ᱫᱷᱚᱨᱢᱚ ᱥᱟᱥᱛᱨᱚ ᱞᱮᱠᱟᱛᱮ ᱱᱩᱭ ᱵᱚᱸᱜᱟ ᱠᱷᱚᱱ ᱞᱟᱹᱴᱩ ᱵᱚᱸᱜᱟ ᱫᱚ ᱚᱠᱚᱭ ᱦᱚᱸ ᱵᱟᱹᱱᱩᱜ ᱠᱚᱣᱟ᱾ ᱱᱩᱭ ᱵᱚᱸᱜᱟ ᱡᱩᱫᱤ ᱢᱤᱫ ᱫᱷᱚᱢᱮ ᱨᱟᱸᱜᱟᱜᱼᱟ, ᱛᱟᱦᱚᱞᱮ ᱱᱚᱣᱟ ᱯᱩᱨᱟᱹ ᱯᱨᱤᱛᱷᱤᱵᱤ ᱫᱷᱚᱝᱥᱚ ᱜᱚᱫ ᱠᱟᱜᱼᱟ᱾ ᱟᱠᱟᱥ ᱯᱟᱛᱟᱞ, ᱥᱚᱨᱚᱜᱽ ᱠᱚ ᱡᱟᱦᱟᱸ ᱛᱤᱱᱟᱹᱜ ᱢᱮᱱᱟᱜᱼᱟ, ᱩᱱᱤ ᱡᱩᱫᱤ ᱨᱟᱸᱜᱟᱜᱼᱟ, ᱥᱟᱱᱟᱢ ᱢᱤᱫ ᱫᱚᱢ ᱛᱮ ᱛᱷᱟᱨ ᱛᱷᱟᱨᱟᱜᱼᱟ, ᱥᱟᱞᱟᱜ ᱛᱮ ᱢᱟᱱᱮ ᱫᱷᱚᱝᱥᱚᱜᱼᱟ ᱢᱤᱫ ᱠᱟᱛᱷᱟ ᱨᱮ, ᱱᱚᱝᱠᱟᱱᱟᱜ ᱫᱟᱲᱮ ᱦᱮᱱᱟᱜᱼᱟ ᱱᱩᱭ ᱵᱚᱸᱜᱟ ᱪᱮᱛᱟᱱ ᱨᱮ᱾ ᱦᱮᱸᱛᱚ, ᱥᱤᱵ ᱡᱟᱛᱨᱤ ᱪᱮᱫᱟᱜ ᱠᱚ ᱪᱟᱞᱟᱜᱼᱟ? ᱵᱚᱸᱜᱟ ᱵᱩᱨᱩ ᱯᱟᱹᱦᱤᱞ ᱡᱮᱴᱟ ᱮᱦᱚᱵ ᱞᱮᱱ, ᱚᱱᱟ ᱢᱟᱧ ᱞᱟᱹᱭᱟᱫ ᱯᱮᱭᱟ, ᱢᱮᱱᱠᱷᱟᱱ ᱥᱤᱵ ᱡᱟᱛᱨᱤ ᱪᱮᱫᱟᱜ ᱠᱚ ᱪᱟᱞᱟᱜᱼᱟ? ᱟᱫᱚ ᱚᱱᱮ ᱯᱟᱹᱦᱤᱞ ᱫᱚᱢ ᱡᱟᱦᱟᱸ ᱵᱚᱸᱜᱟ ᱵᱩᱨᱩ ᱦᱩᱭ ᱞᱮᱱ, ᱚᱱᱟ ᱜᱮ ᱠᱚᱭᱚᱜ ᱠᱟᱛᱮ, ᱚᱱᱟ ᱫᱤᱥᱟᱹ ᱠᱟᱛᱮ ᱜᱮ ᱟᱨᱦᱚᱸ ᱠᱚ ᱵᱚᱸᱜᱟ ᱵᱩᱨᱩ ᱟᱹᱜᱩᱭᱮᱫ ᱠᱟᱱᱟ᱾ ᱪᱮᱫᱟᱜ ᱡᱮ ᱢᱤᱫᱴᱟᱝ ᱥᱚᱢᱟᱡᱽ ᱨᱮ ᱟᱠᱚᱣᱟᱜ ᱥᱚᱝᱥᱠᱨᱤᱛᱤ ᱢᱮᱱᱟᱜᱼᱟ, ᱟᱨ ᱚᱱᱟ ᱥᱚᱝᱥᱠᱨᱤᱛᱤ ᱦᱟᱨᱟ ᱵᱩᱨᱩᱭ ᱫᱚ ᱩᱱᱠᱩᱣᱟᱜ ᱫᱟᱭᱤᱛᱛᱚ ᱠᱟᱱᱟ᱾ ᱚᱱᱟ ᱞᱮᱠᱟᱛᱮ ᱩᱱᱠᱩ ᱠᱚ ᱵᱚᱸᱜᱟ ᱵᱩᱨᱩ ᱟᱹᱜᱩᱭᱮᱫ ᱠᱟᱱᱟ᱾ ᱵᱚᱸᱜᱟ ᱪᱮᱛᱟᱱ ᱨᱮ ᱯᱟᱹᱛᱭᱟᱹᱣ ᱟᱨ ᱵᱟᱝ ᱯᱟᱹᱛᱭᱟᱹᱣ, ᱱᱚᱣᱟ ᱫᱚ ᱥᱟᱱᱟᱢ ᱦᱚᱲ ᱠᱚᱣᱟᱜ ᱟᱹᱰᱤ ᱟᱭᱢᱟ ᱨᱚᱠᱚᱢ ᱠᱟᱛᱷᱟ ᱢᱮᱱᱟᱜᱼᱟ, ᱢᱮᱱᱠᱷᱟᱱ ᱡᱟᱦᱟᱸᱭ ᱠᱚᱠᱚ ᱯᱟᱹᱛᱭᱟᱹᱜᱼᱟ, ᱩᱱᱠᱩ ᱜᱮ ᱱᱚᱣᱟ ᱠᱚ ᱵᱚᱸᱜᱟ ᱵᱩᱨᱩ ᱟᱹᱜᱩᱭᱮᱫ ᱠᱟᱱᱟ ᱟᱨ ᱠᱚ ᱵᱚᱸᱜᱟ ᱵᱩᱨᱩ ᱤᱫᱤᱭ ᱜᱮᱭᱟ᱾ ᱥᱟᱱᱛᱟᱞ ᱠᱚᱦᱚᱸ ᱠᱚ ᱧᱮᱞᱚᱜ ᱠᱟᱱᱟ, ᱱᱚᱣᱟ ᱡᱟᱦᱟᱸ ᱥᱤᱵ ᱡᱟᱛᱨᱤ, ᱱᱚᱣᱟ ᱠᱚ ᱢᱟᱱᱟᱣ ᱞᱟᱹᱜᱤᱫ, ᱱᱚᱣᱟ ᱵᱚᱸᱜᱟ ᱵᱩᱨᱩᱭ ᱞᱟᱹᱜᱤᱫ ᱱᱩᱠᱩ ᱦᱚᱸᱠᱚ ᱪᱟᱞᱟᱜᱼᱟ ᱟᱨ ᱠᱚ ᱧᱮᱞᱚᱜ ᱠᱟᱱᱟ᱾ ᱱᱚᱣᱟ ᱫᱚ ᱥᱟᱱᱛᱟᱞ ᱠᱚᱣᱟᱜ ᱠᱟᱱᱟ ᱥᱮ ᱵᱟᱝ? ᱱᱚᱣᱟ ᱫᱚ ᱥᱟᱱᱛᱟᱞ ᱠᱚᱣᱟᱜ ᱫᱚ ᱮᱠᱟᱞ ᱛᱮᱜᱮ ᱵᱟᱝ ᱠᱟᱱᱟ ᱤᱧᱟᱹᱜ ᱵᱟᱰᱟᱭ ᱨᱮ᱾ ᱛᱚᱵᱮ ᱡᱟᱦᱟᱸᱭ ᱡᱩᱫᱤ ᱯᱮ ᱢᱮᱱᱮᱫ ᱠᱟᱱᱟ ᱡᱮ ᱱᱚᱣᱟ ᱫᱚ ᱥᱟᱱᱛᱟᱞ ᱠᱚᱣᱟᱜ ᱠᱟᱱᱟ, ᱛᱚᱵᱮ ᱚᱵᱚᱥᱥᱳᱭ ᱞᱚᱡᱤᱠ ᱥᱟᱞᱟᱜ ᱯᱮ ᱠᱚᱢᱮᱱᱴ ᱟᱹᱧᱟ, ᱛᱚᱨᱠᱚ ᱥᱟᱞᱟᱜ ᱯᱮ ᱠᱚᱢᱮᱱᱴ ᱟᱹᱧᱟ, ᱱᱤᱭᱟᱹ ᱫᱚ ᱥᱟᱱᱛᱟᱞ ᱠᱚᱣᱟᱜ ᱫᱚ ᱚᱠᱟ ᱞᱮᱠᱟᱛᱮ ᱠᱟᱱᱟ᱾ ᱢᱮᱱᱠᱷᱟᱱ ᱥᱟᱱᱛᱟᱞ ᱥᱚᱢᱟᱡᱽ ᱨᱮ ᱪᱮᱫᱟᱜ ᱠᱚ ᱵᱚᱸᱜᱟ ᱵᱩᱨᱩᱭᱮᱫ ᱠᱟᱱᱟ? ᱥᱟᱱᱛᱟᱞ ᱥᱚᱢᱟᱡᱽ ᱨᱮ ᱱᱤᱭᱟᱹ ᱠᱷᱟᱹᱛᱤᱨ ᱠᱚ ᱵᱚᱸᱜᱟ ᱵᱩᱨᱩᱭᱮᱫ ᱠᱟᱱᱟ, ᱟᱹᱰᱤ ᱟᱭᱢᱟ ᱜᱟᱱ ᱦᱚᱲ ᱠᱚ ᱥᱤᱠᱠᱷᱤᱛᱚ ᱟᱠᱟᱱ ᱜᱮᱭᱟ, ᱢᱮᱱᱠᱷᱟᱱ ᱵᱚᱸᱜᱟ ᱵᱩᱨᱩ ᱫᱚᱠᱚ ᱚᱠᱚᱭ ᱠᱚ ᱠᱟᱱ ᱛᱟᱠᱚᱣᱟ? ᱚᱠᱚᱭ ᱠᱟᱱ ᱛᱟᱠᱚᱣᱟ ᱟᱠᱚᱨᱮᱱ ᱵᱚᱸᱜᱟ? ᱚᱠᱚᱭ ᱠᱚ ᱠᱟᱱᱟ ᱠᱚ ᱟᱠᱚᱨᱮᱱ ᱵᱚᱸᱜᱟ? ᱚᱠᱟ ᱠᱚ ᱠᱟᱱ ᱛᱟᱠᱚᱣᱟ ᱟᱠᱚᱣᱟᱜ ᱵᱚᱸᱜᱟ ᱡᱟᱭᱜᱟ? ᱱᱤᱛᱚᱜ ᱫᱷᱟᱹᱵᱤᱡ ᱟᱹᱰᱤ ᱟᱭᱢᱟ ᱜᱟᱱ ᱥᱟᱱᱛᱟᱞ ᱜᱮ ᱵᱟᱠᱚ ᱵᱟᱰᱟᱭᱟ᱾ ᱟᱨᱦᱚᱸ ᱟᱭᱢᱟ ᱠᱚ ᱱᱚᱝᱠᱟ ᱢᱮᱱᱟᱜ ᱠᱚᱣᱟ, ᱡᱟᱦᱟᱸᱭ ᱫᱚ ᱵᱟᱰᱟᱭ ᱛᱩᱞᱩᱡ, ᱟᱠᱚ ᱵᱟᱰᱟᱭ ᱛᱩᱞᱩᱡ ᱮᱱ ᱨᱮᱦᱚᱸ ᱮᱴᱟᱜ ᱥᱮᱫ ᱠᱚ ᱪᱟᱞᱟᱜᱼᱟ, ᱮᱴᱟᱜ ᱠᱚᱨᱮᱱ ᱵᱚᱸᱜᱟ ᱵᱩᱨᱩ ᱠᱚ ᱵᱚᱸᱜᱟ ᱵᱩᱨᱩ ᱠᱚᱣᱟ᱾ ᱡᱮᱢᱚᱱ ᱨᱩᱣᱟᱹ ᱦᱟᱹᱥᱩᱜ ᱠᱷᱟᱡ ᱠᱚ, ᱦᱚᱲ ᱢᱟᱢ ᱵᱟᱰᱟᱭ ᱜᱮᱭᱟ, ᱰᱟᱠᱛᱟᱨ ᱴᱷᱮᱡ ᱵᱟᱝ ᱪᱟᱞᱟᱣ ᱠᱟᱛᱮ ᱚᱡᱷᱟ ᱜᱩᱨᱩ ᱴᱷᱮᱡ ᱠᱚ ᱪᱟᱞᱟᱜᱼᱟ᱾ ᱟᱨ ᱚᱡᱷᱟ ᱜᱩᱨᱩ ᱴᱷᱮᱡ ᱥᱮᱱ ᱠᱟᱛᱮ ᱫᱚ ᱪᱮᱫ ᱮᱢ ᱢᱮᱱᱟ? ᱚᱡᱷᱟ ᱜᱩᱨᱩ ᱢᱟ ᱦᱟᱱᱟ ᱱᱚᱣᱟ ᱪᱮᱫ ᱠᱚᱪᱚᱭ ᱞᱟᱹᱭ ᱟᱢᱟ᱾ ᱛᱚ ᱚᱱᱟ ᱠᱷᱟᱹᱛᱤᱨ ᱦᱚᱸᱠᱚ ᱪᱟᱞᱟᱜ ᱠᱟᱱᱟ᱾ ᱥᱟᱞᱟᱜ ᱛᱮ ᱫᱤᱠᱩ ᱠᱚᱨᱮᱱ ᱡᱟᱦᱟᱸᱭ, ᱢᱟᱱᱮ ᱦᱤᱱᱫᱩ ᱫᱷᱚᱨᱢᱚ ᱨᱮᱱ ᱡᱟᱦᱟᱸᱭ ᱵᱚᱸᱜᱟ ᱵᱩᱨᱩ ᱢᱮᱱᱟᱜ ᱠᱚᱣᱟ, ᱩᱱᱠᱩ ᱫᱚ ᱟᱹᱰᱤ ᱛᱮᱫ ᱠᱚ ᱪᱮᱦᱨᱟᱣᱟ᱾ ᱛᱤᱱᱟᱹᱜ ᱜᱟᱱ ᱪᱮᱦᱨᱟ ᱠᱚ ᱛᱟᱦᱮᱸ ᱠᱟᱱᱟ ᱥᱮ ᱵᱟᱠᱚ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱵᱮᱱᱟᱣᱮᱫ ᱠᱚᱣᱟ ᱠᱚ ᱟᱨ ᱱᱩᱱᱟᱹᱜ ᱪᱮᱦᱨᱟ ᱠᱚ ᱵᱮᱱᱟᱣᱮᱫ ᱠᱚᱣᱟ, ᱧᱮᱞ ᱛᱮᱜᱮ ᱟᱹᱰᱤ ᱱᱟᱯᱟᱭ, ᱟᱹᱰᱤ ᱪᱮᱦᱨᱟ ᱠᱚ ᱧᱮᱞᱚᱜ ᱠᱟᱱᱟ᱾ ᱚᱱᱟ ᱪᱮᱦᱨᱟ ᱧᱮᱞ ᱠᱷᱟᱹᱛᱤᱨ ᱦᱚᱸ ᱦᱩᱭ ᱫᱟᱲᱮᱭᱟᱜᱼᱟ ᱦᱚᱲ ᱠᱚ ᱴᱟᱱᱟᱜ ᱠᱟᱱᱟ᱾ ᱥᱟᱞᱟᱜ ᱛᱮ ᱟᱠᱚᱣᱟᱜ ᱱᱟᱜᱟᱢ, ᱡᱟᱦᱟᱸ ᱫᱚ ᱟᱠᱚᱣᱟᱜ ᱤᱛᱤᱦᱟᱥ ᱦᱮᱱᱟᱜᱼᱟ, ᱡᱟᱦᱟᱸ ᱫᱚ ᱟᱠᱚᱣᱟᱜ ᱥᱚᱢᱟᱡᱽ ᱨᱮᱱᱟᱜ ᱥᱚᱝᱥᱠᱨᱤᱛᱤ ᱢᱮᱱᱟᱜᱼᱟ, ᱱᱚᱣᱟ ᱠᱚ ᱵᱟᱝ ᱵᱟᱰᱟᱭ ᱠᱷᱟᱹᱛᱤᱨ ᱛᱮᱦᱚᱸ ᱠᱚ ᱪᱟᱞᱟᱜ ᱠᱟᱱ ᱜᱮᱭᱟ᱾ ᱛᱚᱵᱮ ᱱᱚᱜᱼᱚᱭ ᱡᱟᱦᱟᱸ ᱥᱤᱵ ᱡᱟᱛᱨᱤ, ᱱᱚᱣᱟ ᱢᱟ ᱥᱟᱱᱛᱟᱞ ᱠᱚᱣᱟᱜ ᱵᱟᱝ ᱠᱟᱱᱟ, ᱮᱱ ᱨᱮᱦᱚᱸ ᱠᱚ ᱵᱚᱸᱜᱟ ᱵᱩᱨᱩᱭ ᱟᱹᱜᱩᱭᱮᱫ ᱠᱟᱱ ᱜᱮᱭᱟ᱾ ᱛᱚᱵᱮ ᱱᱚᱣᱟ ᱠᱚᱫᱚ ᱵᱟᱝ ᱵᱟᱰᱟᱭ ᱠᱷᱟᱹᱛᱤᱨ, ᱚᱠᱚᱭ ᱠᱚᱫᱚ, ᱡᱟᱹᱥᱛᱤ ᱦᱚᱲ ᱜᱮ ᱵᱟᱝ ᱵᱟᱰᱟᱭ ᱠᱷᱟᱹᱛᱤᱨ ᱠᱚ ᱵᱚᱸᱜᱟ ᱵᱩᱨᱩᱭᱮᱫ ᱠᱟᱱᱟ, ᱢᱮᱱᱠᱷᱟᱱ ᱚᱠᱚᱭ ᱠᱚᱫᱚ ᱢᱤᱫ ᱵᱟᱨ ᱢᱮᱱᱟᱜ ᱠᱚᱜᱮᱭᱟ ᱡᱟᱦᱟᱸᱭ ᱫᱚ ᱵᱟᱰᱟᱭ ᱛᱩᱞᱩᱡ ᱱᱚᱣᱟ ᱠᱚᱠᱚ ᱵᱚᱸᱜᱟ ᱵᱩᱨᱩ ᱟᱹᱜᱩᱭᱮᱫ ᱠᱟᱱᱟ᱾ ᱟᱨ ᱱᱚᱣᱟ ᱠᱚ ᱵᱚᱸᱜᱟ ᱵᱩᱨᱩ ᱨᱮᱱᱟᱜ ᱟᱹᱰᱤ ᱟᱭᱢᱟ ᱜᱟᱱ ᱠᱟᱨᱚᱱ ᱢᱮᱱᱟᱜᱼᱟ᱾ ᱡᱮᱢᱚᱱ ᱡᱟᱦᱟᱸ ᱥᱟᱱᱛᱟᱲ ᱥᱚᱢᱟᱡᱽ ᱨᱮ ᱢᱤᱫᱴᱟᱝ ᱯᱚᱨᱚᱵᱽ ᱢᱮᱱᱟᱜᱼᱟ, ᱡᱟᱦᱟᱸ ᱫᱚ ᱚᱱᱩᱥᱴᱷᱟᱱ ᱠᱚ ᱠᱚᱨᱟᱣ ᱵᱟᱲᱟᱭᱟ, ᱡᱮᱢᱚᱱ ᱠᱟᱨᱟᱢ᱾ ᱱᱚᱣᱟ ᱠᱟᱨᱟᱢ ᱜᱩᱨᱩ ᱡᱟᱦᱟᱸᱭ ᱛᱟᱦᱮᱱᱟ, ᱩᱱᱤ ᱠᱟᱨᱟᱢ ᱜᱩᱨᱩ ᱦᱚᱸ ᱡᱩᱫᱤ ᱦᱤᱡᱩᱜᱼᱟ ᱟᱨ ᱢᱟᱹᱡᱷᱤ ᱛᱷᱟᱱ ᱥᱩᱨ ᱨᱮ ᱡᱩᱫᱤ ᱧᱮᱞᱟ ᱥᱤᱵᱽᱞᱤᱝ, ᱡᱟᱦᱟᱸ ᱫᱚ ᱵᱷᱳᱞᱮ ᱵᱟᱵᱟ ᱵᱚᱦᱚᱜ, ᱥᱤᱵ ᱵᱚᱦᱚᱜ, ᱩᱱᱤ ᱜᱩᱨᱩ ᱵᱟᱵᱟ ᱦᱚᱸ ᱵᱟᱭ ᱢᱮᱱᱟ ᱡᱮ ᱱᱚᱣᱟ ᱫᱚ ᱟᱵᱚᱣᱟᱜ ᱫᱚ ᱵᱟᱝ ᱠᱟᱱᱟ, ᱛᱚ ᱪᱤᱠᱟᱹᱛᱮ ᱟᱯᱮ ᱯᱮ ᱫᱚᱦᱚ ᱠᱟᱜᱼᱟ, ᱱᱚᱣᱟ ᱠᱚ ᱠᱟᱛᱷᱟ ᱵᱟᱭ ᱢᱮᱱᱟ᱾ ᱩᱱᱤ ᱠᱟᱨᱟᱢ ᱞᱟᱹᱜᱤᱫ ᱠᱚ ᱟᱹᱜᱩ ᱠᱟᱫᱮᱭᱟ, ᱪᱩᱯᱪᱟᱯ ᱮ ᱠᱟᱨᱟᱢ ᱵᱤᱱᱛᱤ ᱦᱚᱴᱚ ᱠᱟᱜᱼᱟ ᱟᱨ ᱩᱱᱤᱭᱟᱜ ᱡᱷᱟᱢᱮᱞᱟ ᱪᱟᱵᱟᱭᱮᱱ ᱛᱟᱭᱟ, ᱯᱚᱭᱥᱟᱭ ᱟᱛᱟᱝ ᱠᱮᱫᱟ, ᱪᱟᱵᱟᱭᱮᱱᱟ᱾ ᱢᱮᱱᱠᱷᱟᱱ ᱩᱱᱤ ᱡᱮ ᱠᱟᱨᱟᱢ ᱛᱟᱞᱟᱛᱮ ᱢᱤᱫᱴᱟᱝ ᱥᱚᱢᱟᱡᱽ ᱥᱩᱫᱷᱟᱹᱨᱤᱡ ᱠᱟᱱᱟᱭ, ᱥᱚᱢᱟᱡᱽ ᱵᱟᱧᱪᱟᱣᱤᱡ ᱠᱟᱱᱟᱭ, ᱱᱚᱣᱟ ᱜᱩᱱᱟᱹᱱ ᱵᱷᱟᱵᱽᱱᱟ ᱫᱚ ᱵᱟᱹᱱᱩᱜ ᱛᱟᱭᱟ᱾ ᱩᱱᱤ ᱫᱚᱭ ᱠᱟᱨᱟᱢ ᱵᱤᱱᱛᱤᱭᱟ ᱟᱨ ᱯᱚᱭᱥᱟᱭ ᱟᱛᱟᱝᱟ, ᱤᱱᱟᱹ ᱜᱮᱛᱟᱭ ᱩᱱᱤᱭᱟᱜ ᱠᱟᱹᱢᱤ᱾ ᱟᱨ ᱵᱟᱠᱷᱟᱡ ᱫᱚ ᱱᱩᱠᱩ ᱦᱚᱲ ᱛᱟᱞᱟ ᱛᱮᱦᱚᱸ ᱟᱹᱰᱤ ᱟᱭᱢᱟ ᱜᱟᱱ ᱥᱚᱢᱟᱡᱽ ᱨᱮ ᱥᱩᱫᱷᱟᱹᱨ ᱦᱩᱭ ᱠᱚᱜᱼᱟ, ᱡᱟᱦᱟᱸ ᱠᱚᱨᱮ ᱫᱚ ᱵᱷᱳᱞᱮ ᱵᱟᱵᱟ ᱵᱚᱦᱚᱜ ᱥᱟᱞᱟᱜ ᱛᱮ ᱟᱹᱰᱤ ᱟᱭᱢᱟ ᱜᱟᱱ ᱢᱚᱱᱫᱤᱨ ᱠᱚᱦᱚᱸ ᱧᱮᱞ ᱧᱟᱢᱚᱜᱼᱟ ᱟᱹᱰᱤ ᱟᱭᱢᱟ ᱜᱟᱱ ᱟᱹᱛᱩ ᱨᱮ᱾ ᱡᱟᱦᱟᱸ ᱠᱚ ᱟᱹᱛᱩ ᱨᱮ ᱱᱚᱝᱠᱟᱱᱟᱜ ᱵᱚᱸᱜᱟ ᱵᱩᱨᱩ ᱪᱟᱞᱟᱜ ᱠᱟᱱᱟ, ᱡᱮᱢᱚᱱ ᱥᱤᱵ ᱵᱚᱦᱚᱜ ᱨᱮ ᱫᱟᱜ ᱫᱩᱞ, ᱡᱟᱦᱟᱸ ᱫᱚ ᱜᱟᱯᱟ ᱢᱮᱭᱟᱝ ᱦᱩᱭᱩᱜ ᱞᱟᱹᱜᱤᱫ ᱥᱤᱵ ᱨᱟᱛᱨᱤ, ᱥᱤᱵ ᱡᱟᱛᱨᱤ, ᱱᱚᱣᱟ ᱨᱮ ᱡᱟᱦᱟᱸᱭ ᱠᱚᱠᱚ ᱥᱮᱞᱮᱫᱚᱜ ᱠᱟᱱᱟ, ᱩᱱᱠᱩ ᱞᱟᱹᱜᱤᱫ ᱢᱤᱫ ᱵᱟᱨ ᱠᱩᱠᱞᱤᱧ ᱫᱚᱦᱚᱭᱟ᱾ ᱚᱱᱟ ᱠᱚᱫᱚ ᱦᱩᱭᱩᱜ ᱠᱟᱱᱟ, ᱡᱩᱫᱤ ᱱᱚᱣᱟ ᱥᱟᱱᱛᱟᱲ ᱥᱚᱢᱟᱡᱽ ᱨᱮᱱᱟᱜ ᱠᱟᱱ ᱜᱮᱭᱟ ᱱᱚᱣᱟ ᱥᱤᱵ ᱡᱟᱛᱨᱤ, ᱢᱮᱱᱠᱷᱟᱱ ᱪᱮᱫᱟᱜ ᱛᱚᱵᱮ ᱥᱟᱱᱟᱢ ᱥᱟᱱᱛᱟᱲ ᱟᱹᱛᱩ ᱨᱮ ᱵᱟᱠᱚ ᱢᱟᱱᱟᱣᱮᱫ ᱠᱟᱱᱟ? ᱟᱨ ᱡᱩᱫᱤ ᱱᱚᱣᱟ ᱥᱟᱱᱛᱟᱲ ᱥᱚᱢᱟᱡᱽ ᱨᱮᱱᱟᱜ ᱠᱟᱱ ᱜᱮᱭᱟ, ᱛᱚᱵᱮ ᱪᱮᱫᱟᱜ ᱯᱩᱛᱷᱤ ᱠᱚᱨᱮ ᱚᱞ ᱵᱟᱹᱱᱩᱜᱼᱟ? ᱪᱮᱫᱟᱜ ᱵᱳᱭ ᱠᱚᱨᱮ ᱚᱞ ᱵᱟᱹᱱᱩᱜᱼᱟ ᱡᱮ ᱟᱵᱚᱣᱟᱜ ᱫᱚ ᱥᱤᱵ ᱡᱟᱛᱨᱤ ᱠᱟᱱ ᱛᱟᱵᱚᱱᱟ? ᱪᱮᱫᱟᱜ ᱚᱞ ᱵᱟᱹᱱᱩᱜᱼᱟ? ᱟᱨ ᱡᱩᱫᱤ ᱱᱚᱣᱟ ᱥᱟᱱᱛᱟᱲ ᱠᱚᱣᱟᱜ ᱠᱟᱱ ᱜᱮᱭᱟ, ᱛᱟᱦᱚᱞᱮ ᱪᱮᱫᱟᱜ ᱥᱟᱱᱟᱢ ᱟᱹᱛᱩ ᱨᱮ ᱱᱚᱣᱟ ᱥᱤᱵ ᱵᱚᱦᱚᱜ ᱡᱟᱦᱟᱸ ᱢᱮᱱᱟᱜᱼᱟ, ᱡᱟᱦᱟᱸ ᱥᱤᱵ ᱞᱤᱝ ᱢᱮᱱᱟᱜᱼᱟ, ᱱᱚᱣᱟ ᱪᱮᱫᱟᱜ ᱥᱟᱱᱟᱢ ᱟᱹᱛᱩ ᱨᱮ ᱵᱟᱹᱱᱩᱜᱼᱟ? ᱚᱵᱚᱥᱥᱳᱭ ᱠᱩᱠᱞᱤ ᱨᱮᱱᱟᱜ ᱛᱮᱞᱟ ᱯᱮ ᱮᱢᱟ, ᱡᱟᱦᱟᱸᱭ ᱠᱚᱯᱮ ᱵᱚᱸᱜᱟ ᱵᱩᱨᱩᱭᱮᱫ ᱠᱟᱱᱟ᱾ ᱟᱨ ᱱᱤᱭᱟᱹ ᱞᱟᱹᱜᱤᱫ ᱦᱚᱸ ᱨᱮᱰᱤ ᱛᱟᱦᱮᱱ ᱯᱮ ᱡᱮ ᱥᱤᱵ ᱡᱟᱛᱨᱤ ᱟᱯᱮ ᱫᱟᱜ ᱟᱹᱜᱩ ᱯᱮ ᱪᱟᱞᱟᱜ ᱠᱟᱱᱟ, ᱚᱸᱰᱮ ᱱᱤᱭᱩᱡᱽ ᱨᱤᱯᱳᱨᱴᱟᱨ ᱦᱚᱸᱠᱚ ᱪᱟᱞᱟᱜᱼᱟ ᱟᱨ ᱠᱚ ᱠᱩᱞᱤ ᱫᱟᱲᱮᱭᱟᱯᱮᱭᱟ ᱡᱮ ᱟᱯᱮ ᱱᱚᱜᱼᱚᱭ ᱥᱤᱵ ᱡᱟᱛᱨᱤ ᱯᱮ ᱦᱮᱡ ᱟᱠᱟᱱᱟ, ᱚᱠᱟ ᱞᱮᱠᱟ ᱠᱟᱛᱮ ᱯᱮ ᱦᱮᱡ ᱟᱠᱟᱱᱟ, ᱪᱮᱫ ᱞᱟᱹᱜᱤᱫ ᱯᱮ ᱦᱮᱡ ᱟᱠᱟᱱᱟ, ᱥᱟᱞᱟᱜ ᱛᱮ ᱱᱚᱣᱟ ᱟᱯᱮᱭᱟᱜ ᱠᱟᱱᱟ ᱥᱮ ᱵᱟᱝ ᱠᱟᱱᱟ, ᱟᱯᱮ ᱚᱠᱟ ᱫᱷᱚᱨᱚᱢ ᱨᱮᱱ ᱦᱚᱲ ᱠᱟᱱᱟ ᱯᱮ, ᱚᱠᱚᱭ ᱢᱟᱹᱡᱷᱤ ᱨᱮᱱ ᱦᱚᱲ ᱠᱟᱱᱟ ᱯᱮ, ᱱᱚᱣᱟ ᱠᱚᱦᱚᱸ ᱟᱯᱮ ᱠᱚ ᱠᱩᱞᱤ ᱫᱟᱲᱮᱭᱟᱯᱮᱭᱟ᱾ ᱦᱩᱭ ᱫᱟᱲᱮᱭᱟᱜᱼᱟ ᱤᱧ ᱦᱚᱸᱧ ᱥᱮᱴᱮᱨ ᱫᱟᱲᱮᱭᱟᱜᱼᱟ ᱟᱨ ᱠᱩᱞᱤ ᱨᱮᱱᱟᱜ ᱛᱮᱞᱟ, ᱢᱟᱱᱮ ᱫᱚ ᱠᱩᱠᱞᱤ ᱨᱮᱱᱟᱜ ᱛᱮᱞᱟ ᱟᱯᱮ ᱮᱢ ᱞᱟᱹᱜᱤᱫ ᱨᱮᱰᱤ ᱛᱟᱦᱮᱱ ᱯᱮ᱾ ᱟᱨ ᱡᱩᱫᱤ ᱵᱟᱯᱮ ᱮᱢ ᱫᱟᱲᱮᱭᱟᱜᱼᱟ, ᱛᱟᱦᱚᱞᱮ ᱠᱷᱟᱡ ᱫᱚ ᱚᱱᱟ ᱥᱤᱵ ᱡᱟᱛᱨᱤ ᱫᱚ ᱟᱞᱚᱯᱮ ᱪᱟᱞᱟᱜᱼᱟ, ᱴᱷᱤᱠ ᱜᱮᱭᱟ? ᱢᱟ ᱟᱫᱚ ᱵᱟᱹᱲᱛᱤ ᱵᱟᱹᱧ ᱨᱚᱲᱟ ᱟᱨ ᱛᱮᱦᱮᱧᱟᱜ ᱱᱚᱣᱟ ᱵᱷᱤᱰᱤᱭᱳ ᱵᱟᱹᱲᱛᱤ ᱵᱟᱹᱧ ᱡᱤᱞᱤᱧᱟ᱾ ᱤᱧᱤᱧ ᱢᱮᱱᱟ ᱡᱮ ᱡᱟᱦᱟᱸᱭ ᱠᱚᱜᱮ ᱱᱚᱣᱟ ᱠᱚᱯᱮ ᱵᱚᱸᱜᱟ ᱵᱩᱨᱩᱭᱮᱫ ᱠᱟᱱᱟ, ᱚᱵᱚᱥᱥᱳᱭ ᱟᱯᱮ ᱜᱩᱱᱟᱹᱱ ᱵᱷᱟᱵᱽᱱᱟᱜ ᱯᱮ, ᱜᱩᱱᱟᱹᱱ ᱪᱤᱱᱛᱟᱹᱜ ᱯᱮ ᱟᱨ ᱥᱟᱱᱛᱟᱲ ᱥᱚᱢᱟᱡᱽ ᱡᱟᱦᱟᱸ ᱥᱚᱝᱥᱠᱨᱤᱛᱤ ᱢᱮᱱᱟᱜᱼᱟ, ᱡᱟᱦᱟᱸ ᱯᱩᱛᱷᱤ ᱠᱚ ᱚᱞ ᱢᱮᱱᱟᱜᱼᱟ, ᱚᱱᱟ ᱠᱚ ᱟᱯᱮ ᱧᱮᱞ ᱯᱮ ᱟᱨ ᱵᱩᱡᱷᱟᱹᱣ ᱯᱮ ᱱᱚᱣᱟ ᱥᱟᱱᱛᱟᱲᱟᱜ ᱠᱟᱱᱟ ᱥᱮ ᱚᱠᱚᱭᱟᱜ ᱠᱟᱱᱟ᱾ ᱜᱩᱨᱩ ᱜᱚᱢᱠᱮ ᱚᱠᱟᱭ ᱢᱮᱱ ᱦᱚᱴᱚ ᱠᱟᱜᱼᱟ, ᱞᱟᱦᱟᱛᱮᱱ ᱠᱚ ᱟᱹᱜᱤᱞ ᱦᱟᱯᱲᱟᱢ ᱪᱮᱫ ᱠᱚ ᱢᱮᱱ ᱦᱚᱴᱚ ᱠᱟᱜᱼᱟ, ᱟᱨ ᱪᱮᱫ ᱠᱚ ᱵᱚᱸᱜᱟ ᱵᱩᱨᱩ ᱡᱟᱭᱜᱟ ᱠᱟᱱ ᱛᱟᱵᱚᱱᱟ᱾ ᱠᱟᱨᱚᱱ ᱥᱟᱱᱟᱢ ᱥᱟᱱᱛᱟᱲ ᱟᱹᱛᱩ ᱨᱮᱜᱮ ᱧᱮᱞᱚᱜᱼᱟ, ᱵᱚᱸᱜᱟ ᱡᱟᱭᱜᱟ ᱫᱚ ᱵᱟᱨᱭᱟ ᱜᱮᱭᱟ, ᱢᱟᱹᱡᱷᱤ ᱛᱷᱟᱱ ᱟᱨ ᱡᱟᱦᱮᱨ ᱛᱷᱟᱱ᱾ ᱛᱮ ᱧᱮᱞᱚᱜᱼᱟ ᱡᱮ ᱚᱲᱟᱜ ᱨᱮᱱ ᱡᱟᱦᱟᱸᱭ ᱦᱟᱯᱲᱟᱢ ᱵᱚᱸᱜᱟ ᱠᱚ ᱢᱮᱱᱟᱜ ᱠᱚᱣᱟ, ᱩᱱᱠᱩ ᱵᱚᱸᱜᱟ ᱵᱩᱨᱩ ᱜᱮ᱾ ᱢᱮᱱᱠᱷᱟᱱ ᱱᱚᱝᱠᱟᱱᱟᱜ ᱵᱚᱸᱜᱟ ᱵᱩᱨᱩ ᱪᱮᱫᱟᱜ ᱧᱮᱞᱚᱜ ᱠᱟᱱᱟ? ᱢᱟ ᱟᱫᱚ ᱟᱨ ᱵᱟᱹᱲᱛᱤ ᱵᱟᱝ ᱨᱚᱲ ᱠᱟᱛᱮ ᱱᱚᱰᱮ ᱜᱤᱧ ᱢᱩᱪᱟᱹᱫ ᱠᱟᱱᱟ᱾ ᱢᱟ ᱥᱟᱱᱟᱢ ᱠᱚ ᱡᱚᱦᱟᱨ᱾